ᱦᱳᱭ ᱵᱟ, ᱚᱱᱮ ᱠᱚ ᱢᱮᱱ, ᱦᱟᱸᱰᱮ ᱢᱮᱱᱟᱭᱟ ᱯᱤᱨᱛᱤ ᱢᱟᱹᱡᱷᱤ, ᱱᱚᱰᱮ ᱢᱮᱱᱟᱭᱟ ᱰᱟᱸᱜᱟ ᱢᱟᱹᱡᱷᱤ᱾ ᱟᱹᱵᱤᱱ ᱜᱮ ᱵᱟ ᱥᱤᱧᱚᱛ ᱫᱤᱥᱚᱢ ᱨᱮ ᱦᱟᱸᱰᱮ ᱠᱷᱚᱱ ᱱᱟᱰᱮ ᱟᱠᱟᱫ ᱵᱤᱱ, ᱚᱱᱮ ᱵᱟᱠᱚ ᱢᱮᱱᱟ, ᱜᱟᱸᱰᱠᱮ ᱫᱚᱵᱚᱱ ᱛᱟᱲᱟᱢ ᱯᱟᱨᱚᱢᱟ, ᱮᱱ ᱨᱮᱦᱚᱸ ᱢᱟᱹᱡᱷᱤ ᱢᱚᱬᱮ ᱦᱚᱲ ᱠᱟᱛᱷᱟ ᱫᱚ ᱵᱟᱵᱚᱱ ᱛᱟᱲᱟᱢ ᱯᱟᱨᱚᱢᱟ ᱱᱟ ᱵᱟᱵᱟ᱾ ᱥᱟᱹᱨᱤ ᱜᱮ ᱵᱚᱭᱦᱟ, ᱱᱚᱣᱟ ᱯᱮ ᱧᱮᱞᱮᱜᱼᱟ, ᱠᱤᱧᱡᱷᱤᱨ ᱜᱟᱲ ᱨᱮᱭᱟᱝ ᱢᱤᱫ ᱠᱩᱲᱤ ᱜᱤᱫᱽᱨᱟᱹ ᱯᱮ ᱥᱤᱠᱟᱹᱛᱮ ᱟᱡ ᱡᱟᱶᱟᱭ ᱮ ᱮᱢ ᱚᱰᱚᱠᱮ ᱠᱟᱱᱟ᱾ ᱥᱟᱹᱨᱤ ᱜᱮ ᱫᱩᱠ ᱨᱮᱭᱟᱝ ᱠᱟᱛᱷᱟ, ᱱᱩᱭ ᱡᱟᱶᱟᱭ ᱠᱚᱲᱟᱭ ᱛᱤᱸᱜᱩ ᱟᱠᱟᱱᱟ ᱡᱟᱦᱟᱸᱭ, ᱩᱱᱤ ᱵᱟᱹᱦᱩ ᱠᱩᱲᱤ ᱫᱚ ᱴᱩᱴᱩᱨᱤᱭᱟᱹ ᱠᱟᱱᱟ᱾ ᱢᱮᱱᱠᱷᱟᱱ ᱠᱟᱛᱷᱟ ᱨᱮᱠᱚ ᱢᱮᱱᱟ, ᱮᱢ ᱞᱮᱱᱟ ᱡᱟᱦᱮᱨ ᱫᱟᱨᱮ 2 ᱴᱟᱠᱟ, ᱯᱚᱥᱟᱣᱱᱤ 3 ᱴᱟᱠᱟ, ᱵᱩᱲᱦᱤ ᱟᱯᱟᱛ 1 ᱴᱟᱠᱟ, ᱡᱚᱜᱚ 1 ᱴᱟᱠᱟ, ᱜᱚᱰᱮᱛ 1 ᱴᱟᱠᱟ, ᱵᱷᱚᱞ ᱵᱷᱟᱹᱭ 1 ᱴᱟᱠᱟ, ᱦᱤᱞᱤ ᱠᱟᱹᱣᱰᱤ 1 ᱴᱟᱠᱟ, ᱛᱤᱛᱨᱤ ᱠᱩᱲᱤ 1 ᱴᱟᱠᱟ, 8 ᱟᱱᱟ, ᱥᱤᱸᱜᱟᱹᱲ ᱴᱷᱮᱸᱜᱟ 1 ᱴᱟᱠᱟ, ᱜᱟᱛᱮ ᱠᱩᱲᱤ ᱥᱚᱝ ᱪᱟᱹᱰᱟᱹᱱᱤ 5 ᱴᱟᱠᱟ, ᱞᱩᱢᱛᱤ ᱠᱩᱲᱤ 1 ᱴᱟᱠᱟ, ᱮᱸᱰᱮ ᱠᱷᱚᱱ ᱢᱟ ᱥᱟᱹᱲᱤ 12 ᱦᱟᱛ, ᱜᱚᱜᱽᱲᱚ ᱥᱟᱹᱲᱤ 10.5 ᱦᱟᱛ, ᱵᱟᱨ ᱦᱟᱸᱰᱷᱟ ᱥᱩᱱᱩᱢ, ᱵᱟᱹᱨᱩ ᱠᱟᱨᱦᱟ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱛᱩᱲᱟᱥᱤ ᱥᱚᱨᱮᱱ, ᱟᱹᱛᱩ ᱢᱟᱹᱨᱥᱟᱯᱟᱲ᱾ ᱟᱨ ᱪᱮᱫ ᱦᱩᱭᱩᱜ ᱠᱟᱱᱟ ᱱᱚᱰᱮ ᱫᱚ? ᱛᱮᱦᱮᱧ ᱱᱚᱰᱮ ᱫᱚ ᱡᱟᱶᱟᱭ ᱠᱚᱲᱟ ᱞᱤᱧ ᱮᱢ ᱚᱰᱚᱠᱮ ᱠᱟᱱᱟ᱾ ᱡᱟᱶᱟᱭ ᱠᱚᱲᱟ ᱵᱤᱱ? ᱮᱢ ᱚᱰᱚᱠᱮ ᱠᱟᱱᱟ᱾ ᱪᱮᱫ ᱵᱟᱠᱷᱨᱟ? ᱵᱟᱝᱟ, ᱟᱹᱞᱤᱧ ᱵᱮᱥᱱᱟᱢ ᱟᱛᱮ ᱞᱤᱧ ᱵᱟᱯᱞᱟ ᱞᱮᱱᱟ, ᱠᱤᱱᱛᱩ ᱦᱤᱨᱳᱢ ᱟᱹᱫᱤᱧᱟ, ᱚᱱᱟ ᱤᱫᱤ ᱠᱟᱛᱮ ᱵᱟᱹᱞᱤᱧ ᱛᱟᱦᱮᱱᱟ ᱢᱮᱱᱛᱮ ᱡᱟᱶᱟᱭ ᱠᱚᱲᱟ ᱞᱤᱧ ᱮᱢ ᱚᱰᱚᱠᱮ ᱠᱟᱱᱟ᱾ ᱡᱟᱶᱟᱭ ᱠᱚᱲᱟ ᱦᱟᱜ ᱧᱩᱛᱩᱢ ᱫᱚ ᱪᱮᱫ? ᱡᱟᱶᱟᱭ ᱠᱚᱲᱟ ᱵᱷᱤᱢᱚ ᱦᱮᱢᱵᱨᱚᱢ, ᱟᱹᱛᱩ ᱜᱩᱲᱥᱤᱸᱜᱟᱹ᱾ ᱟᱹᱞᱤᱧᱟᱜ ᱧᱩᱛᱩᱢ ᱫᱚ ᱛᱩᱲᱟᱥᱤ ᱥᱚᱨᱮᱱ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱯᱨᱚᱫᱷᱟᱱ ᱠᱤᱥᱠᱩ᱾ ᱟᱹᱛᱩ ᱫᱚ ᱚᱠᱟᱨᱮ? ᱢᱟᱨᱥᱟᱯᱟᱲ᱾ ᱟᱨ ᱟᱹᱵᱤᱱ ᱪᱮᱫ ᱞᱮᱠᱟ ᱢᱮᱱᱟᱜ ᱵᱤᱱᱟ ᱱᱚᱰᱮ ᱟᱹᱛᱩ ᱨᱮ, ᱪᱮᱫ ᱞᱮᱠᱟ? ᱟᱹᱞᱤᱧ ᱱᱟᱜ ᱢᱟᱹᱡᱷᱤ ᱦᱤᱥᱟᱹᱵ ᱢᱮᱱᱟᱜ ᱞᱤᱧᱟ ᱟᱹᱞᱤᱧ ᱛᱚ᱾ ᱪᱮᱫ ᱠᱟᱹᱢᱤ ᱦᱚᱨᱟ ᱛᱮᱦᱮᱧ ᱫᱚ ᱦᱩᱭᱱᱟ? ᱛᱮᱦᱮᱧ ᱠᱟᱹᱢᱤ ᱦᱚᱨᱟ ᱦᱩᱭᱱᱟ, ᱛᱮᱦᱮᱧ ᱜᱮ ᱜᱩᱲᱥᱤᱸᱜᱟᱹ ᱨᱤᱱ ᱱᱟ ᱠᱚᱲᱟ ᱟᱨ ᱱᱟ ᱢᱟᱨᱥᱟᱯᱟᱲ ᱨᱤᱱ ᱱᱟ ᱦᱚᱯᱚᱱ ᱮᱨᱟ ᱡᱮ ᱵᱟᱯᱞᱟ ᱦᱩᱭ ᱞᱮᱱ ᱛᱟᱦᱮᱸᱫ, ᱱᱩᱭ 2 ᱵᱚᱨᱥᱚ ᱦᱩᱭᱱᱟ᱾ ᱦᱳᱭ, ᱩᱱᱠᱤᱱᱟᱜ ᱮᱴᱠᱮᱴᱚᱬᱮ ᱤᱫᱤ ᱠᱟᱛᱮ ᱛᱮᱦᱮᱧ ᱱᱚᱰᱮ ᱦᱩᱭᱱᱟ, ᱢᱟᱱᱮ ᱥᱟᱠᱟᱢ ᱪᱤᱨᱟᱹ ᱡᱚᱦᱚᱜ ᱮᱢ ᱚᱰᱚᱠ ᱦᱩᱭᱱᱟ ᱛᱮᱦᱮᱧ ᱱᱚᱰᱮ᱾ ᱠᱩᱲᱤ ᱯᱟᱦᱴᱟ ᱠᱷᱚᱱᱟᱜ ᱮᱢ ᱚᱰᱚᱠ ᱦᱩᱭᱱᱟ ᱪᱮ ᱠᱚᱲᱟ ᱯᱟᱦᱴᱟ ᱠᱷᱚᱱᱟᱜ ᱮᱢ ᱚᱰᱚᱠ? ᱠᱩᱲᱤ ᱯᱟᱦᱴᱟ ᱠᱷᱚᱱᱟᱜ ᱮᱢ ᱚᱰᱚᱠ ᱦᱩᱭᱱᱟ᱾ ᱛᱚ, ᱟᱹᱰᱤ ᱜᱟᱱ ᱠᱚ ᱞᱟᱹᱭᱮᱫ ᱛᱟᱦᱮᱸᱫ ᱴᱩᱴᱩᱨᱤ ᱠᱩᱲᱤ ᱵᱟᱝ ᱚᱪᱚᱜ ᱜᱮᱭᱟ, ᱚᱱᱟ ᱨᱮᱱᱟᱜ ᱪᱮᱫ ᱞᱮᱠᱟ ᱱᱚᱣᱟ ᱟᱵᱚ ᱥᱚᱢᱟᱡᱽ ᱨᱮ ᱪᱮᱫ ᱞᱮᱠᱟ ᱢᱮᱱᱟᱜᱼᱟ? ᱟᱫᱚ ᱟᱵᱚ ᱥᱟᱱᱛᱟᱲ ᱥᱚᱢᱟᱡᱽ ᱨᱮᱫᱚ ᱦᱩᱱᱟᱹᱝ ᱴᱩᱴᱩᱨᱤ ᱫᱚ ᱚᱪᱚᱜ ᱠᱟᱛᱮᱫ ᱜᱮ ᱜᱟᱱᱚᱜ ᱠᱟᱱᱟ᱾ ᱟᱫᱚ ᱱᱤᱛᱚᱜ ᱟᱞᱮ ᱩᱱᱤ ᱞᱮ ᱢᱮᱛᱟᱭ ᱠᱟᱱ ᱜᱮᱭᱟ, "ᱴᱩᱴᱩᱨᱤ ᱚᱪᱚᱜ ᱢᱮ᱾" ᱛᱚ ᱟᱞᱮ ᱡᱩᱠᱛᱤ ᱨᱩᱣᱟᱹᱲ ᱠᱮᱫ ᱞᱮᱭᱟᱭ, ᱵᱟᱨᱚᱢ ᱵᱟᱨ ᱟᱹᱰᱤ ᱦᱚᱲ ᱡᱚᱛᱚ ᱦᱚᱲ ᱛᱮᱞᱮ ᱢᱮᱛᱟ ᱫᱮ ᱜᱮᱭᱟ, ᱛᱚ ᱟᱞᱮᱭᱟᱜ ᱠᱟᱛᱷᱟ ᱵᱟᱭ ᱟᱸᱡᱚᱢ ᱞᱮᱜᱼᱟ, ᱛᱚ ᱴᱩᱴᱩᱨᱤ ᱫᱚ ᱵᱟᱭ ᱚᱪᱚᱜ ᱞᱮᱫ ᱜᱮᱭᱟ ᱟᱫᱚ᱾ ᱦᱮᱸ, ᱟᱫᱚ ᱚᱱᱟ ᱠᱚ ᱱᱤᱛᱚᱜ ᱫᱚ ᱦᱮᱡ ᱟᱠᱟᱱᱟ ᱵᱚᱱ, ᱢᱟᱹᱡᱷᱤ ᱜᱚᱢᱠᱮ ᱠᱚ ᱯᱚᱨᱪᱟ ᱠᱚ ᱵᱮᱱᱟᱣ ᱠᱚ, ᱱᱚᱣᱟ ᱫᱚ ᱢᱟᱱᱮ ᱵᱮᱥ ᱫᱚ ᱵᱟᱭ ᱦᱩᱭ ᱞᱮᱱᱟ ᱢᱮᱱᱛᱮ ᱢᱮᱱ ᱫᱚᱠᱚ ᱢᱮᱱᱮᱫ ᱜᱮᱭᱟ᱾ ᱛᱚ ᱚᱱᱟ ᱢᱟ ᱦᱩᱭ ᱢᱟ ᱦᱩᱭ ᱪᱟᱵᱟᱭᱮᱱ ᱜᱮᱭᱟ᱾ ᱦᱳᱭ᱾ ᱛᱤᱱᱟᱹᱜ ᱜᱚᱴᱟᱝ ᱢᱟᱹᱡᱷᱤ ᱠᱚ ᱥᱮᱴᱮᱨ ᱞᱮᱱᱟ? ᱚᱠᱚᱭ ᱚᱠᱚᱭ ᱠᱚ ᱥᱮᱴᱮᱨ ᱞᱮᱱ ᱛᱟᱦᱮᱸᱫ ᱱᱚᱰᱮ? ᱱᱚᱰᱮ ᱢᱟᱹᱡᱷᱤ ᱠᱚ ᱡᱟᱣᱨᱟ ᱞᱮᱱᱟ, ᱱᱚᱰᱮ ᱛᱮᱦᱮᱧ 10ᱴᱤ ᱢᱟᱹᱡᱷᱤ ᱠᱚ ᱡᱟᱣᱨᱟ ᱞᱮᱱᱟ᱾ ᱢᱩᱠᱟᱹᱢ ᱢᱟᱹᱡᱷᱤ ᱠᱚ ᱵᱟᱝᱢᱟ ᱯᱤᱲ ᱠᱚᱨᱮ ᱢᱩᱠᱟᱹᱢ ᱢᱟᱹᱡᱷᱤ ᱠᱚ, ᱱᱚᱣᱟ ᱯᱤᱲ ᱯᱟᱦᱴᱟ ᱠᱷᱚᱱ ᱢᱟᱹᱡᱷᱤ ᱜᱚᱢᱠᱮ ᱠᱚ ᱥᱮᱴᱮᱨ ᱞᱮᱱ ᱛᱟᱵᱚᱱ, ᱢᱩᱠᱟᱹᱢ ᱢᱟᱹᱡᱷᱤ ᱛᱟᱵᱚᱱ ᱩᱱᱤ ᱦᱚᱸ ᱛᱟᱦᱮᱸ ᱠᱟᱱ ᱜᱮᱭᱟ᱾ ᱦᱮᱸ, ᱴᱷᱤᱠ ᱜᱮᱭᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱵᱷᱤᱢᱥᱮᱱ ᱦᱮᱢᱵᱨᱚᱢ, ᱟᱹᱛᱩ ᱜᱩᱲᱥᱤᱸᱜᱟᱹ᱾ ᱟᱨ ᱴᱚᱞᱟ ᱫᱚ? ᱜᱩᱲᱥᱤᱸᱜᱟᱹ᱾ ᱜᱩᱲᱥᱤᱸᱜᱟᱹ᱾ ᱛᱮᱦᱮᱧ ᱱᱚᱰᱮ ᱪᱮᱫ ᱪᱤᱠᱟᱹᱜ ᱠᱟᱱᱟ? ᱪᱮᱫ ᱦᱩᱭᱩᱜ ᱠᱟᱱᱟ? ᱱᱩᱭ ᱠᱩᱲᱤ ᱵᱟᱹᱜᱤ ᱦᱩᱭᱩᱜ ᱠᱟᱱᱟ᱾ ᱚᱠᱚᱭ ᱠᱩᱲᱤ? ᱱᱩᱭ ᱛᱩᱲᱟᱹᱥᱤ ᱥᱚᱨᱮᱱ, ᱢᱟᱨᱥᱟᱯᱟᱲ ᱨᱤᱱᱤᱡ ᱛᱩᱲᱟᱹᱥᱤ ᱥᱚᱨᱮᱱ᱾ ᱛᱩᱲᱟᱹᱥᱤ ᱥᱚᱨᱮᱱ᱾ ᱦᱚᱸ᱾ ᱪᱮᱫ ᱵᱟᱠᱷᱨᱟ ᱵᱤᱱ ᱵᱟᱹᱜᱤ ᱤᱧ ᱠᱟᱱᱟ? ᱫᱩᱧ ᱫᱚᱦᱚᱭᱮ ᱠᱟᱱ ᱜᱮᱭᱟ, ᱟᱡ ᱜᱮ ᱵᱟᱭ ᱛᱟᱦᱮᱸ ᱠᱟᱱᱟ᱾ ᱪᱮᱫ ᱞᱟᱹᱜᱤᱫ ᱵᱟᱭ ᱛᱟᱦᱮᱱ ᱠᱟᱱᱟ? ᱚᱱᱟ ᱫᱚ ᱟᱡ ᱜᱮ ᱵᱟᱲᱟᱭᱟ᱾ ᱟᱡ ᱜᱮ ᱵᱟᱲᱟᱭᱟ? ᱟᱡ ᱜᱮ ᱠᱩᱞᱤᱭᱮ ᱵᱤᱱ᱾ ᱪᱚᱜ, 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 ᱪᱚᱜ᱾ ᱮ ᱵᱟᱵᱟ ᱨᱮ, ᱢᱟᱭᱟ, ᱢᱟᱭᱟ, ᱱᱚᱝᱠᱟ ᱦᱚᱸ ᱦᱩᱭᱩᱜ ᱠᱟᱱᱟ᱾ ᱜᱚᱢᱠᱮ ᱠᱚ, ᱱᱚᱣᱟ ᱯᱮ ᱧᱮᱞᱮᱜᱼᱟ, ᱢᱟᱹᱨᱥᱟᱹᱯᱟᱲ ᱟᱹᱛᱩ ᱨᱮᱭᱟᱜ ᱠᱟᱛᱷᱟ᱾ ᱱᱩᱭ ᱵᱟᱹᱦᱩ ᱠᱩᱲᱤ ᱡᱮᱢᱚᱱ 2 ᱪᱟᱸᱫᱚ ᱜᱮ ᱡᱟᱶᱟᱭ ᱠᱟᱛᱮ ᱟᱠᱚ ᱚᱲᱟᱜ ᱨᱮ ᱛᱟᱦᱮᱸ ᱠᱟᱱ ᱛᱟᱦᱮᱸᱫ᱾ ᱚᱱᱟ ᱛᱮᱜᱮ ᱱᱟᱥᱮᱱᱟᱜ ᱠᱟᱹᱴᱤᱡ ᱥᱮᱨᱮᱧ ᱩᱭᱦᱟᱹᱨ ᱧᱚᱜᱟ᱾ ᱪᱷᱟᱢᱰᱟ ᱞᱟᱛᱟᱨ ᱞᱟᱛᱟᱨ ᱛᱮ ᱛᱤ ᱫᱚ ᱱᱚᱛᱮ ᱮᱢᱮᱨᱮ ᱢᱟᱞᱟᱧᱟ ᱱᱮᱢᱟᱢ, ᱢᱟᱞᱟ ᱢᱩᱫᱟᱹᱢ ᱫᱚᱨᱮ ᱨᱚᱲᱟ ᱪᱮ ᱞᱟᱸᱫᱟ, ᱨᱚᱲᱟ ᱪᱮ ᱞᱟᱸᱫᱟ, ᱢᱟᱞᱟ ᱢᱩᱫᱟᱹᱢ ᱫᱚᱨᱮ ᱡᱤᱣᱤ ᱨᱟᱲᱮᱡ᱾ ᱟᱨᱮ, ᱮᱭᱟ, ᱥᱟᱠᱚᱢᱮ ᱛᱩᱫ ᱩᱛᱟᱹᱨᱮᱜᱼᱟ ᱵᱟᱝ? ᱮ ᱵᱟᱯᱟ ᱨᱮ᱾ ᱠᱟᱹᱴᱤᱡ ᱟᱨᱦᱚᱸ ᱱᱚᱰᱮ ᱵᱚᱭᱦᱟ ᱠᱟᱹᱴᱤᱡ ᱤᱧ ᱥᱮᱨᱮᱧ ᱧᱚᱜ ᱟᱯᱮᱭᱟ᱾ ᱥᱮᱫᱟᱭ ᱫᱚ ᱢᱚᱱᱚ ᱡᱩᱨᱤ ᱜᱟᱛᱮ ᱞᱟᱝ ᱛᱟᱦᱮᱸ ᱠᱟᱱ, ᱜᱟᱛᱮ ᱞᱟᱝ ᱛᱟᱦᱮᱸ ᱠᱟᱱ᱾ ᱱᱤᱛᱤ ᱫᱚ ᱢᱚᱱᱚ ᱡᱩᱨᱤ ᱢᱤ ᱦᱤᱲᱤᱧ ᱠᱤᱫᱤᱧ᱾ ᱚᱠᱚᱭ ᱢᱟᱹᱡᱷᱤ ᱦᱟᱲᱟᱢᱮ ᱪᱟᱞᱟᱜ ᱫᱮᱭᱟ ᱪᱮ ᱦᱮᱨᱮᱞ ᱛᱮᱫ ᱮ ᱪᱟᱞᱟᱜ ᱫᱮᱭᱟ? ᱦᱮᱸ, ᱟᱡ ᱡᱟᱶᱟᱭ ᱮ ᱪᱟᱞᱟᱜ ᱫᱮᱭᱟ᱾ ᱦᱚᱸ, ᱚᱸᱰᱮ ᱱᱤᱛᱚᱜ ᱫᱚ ᱜᱚᱢᱠᱮ ᱠᱚ ᱪᱟᱨᱮᱡ ᱮᱢ ᱪᱤᱨᱟᱹ ᱩᱛᱟᱹᱨᱟ ᱵᱟᱝ? ᱥᱟᱹᱨᱤᱜᱮ ᱵᱚᱭᱦᱟ, ᱫᱩᱠ ᱨᱮᱭᱟᱜ ᱠᱟᱛᱷᱟ, ᱯᱮ ᱥᱤᱠᱟᱹ ᱯᱩᱭᱥᱟᱹ ᱛᱮ, ᱯᱮ ᱥᱤᱠᱟᱹ ᱯᱩᱭᱥᱟᱹ ᱛᱮ ᱡᱟᱶᱟᱭ ᱠᱚᱲᱟᱭ ᱮᱢ ᱚᱰᱚᱠᱮ ᱠᱟᱱᱟ ᱟᱭᱩ ᱟᱭᱩ᱾ ᱦᱮ ᱵᱷᱚᱜᱚᱵᱟᱱ, ᱦᱮᱛᱮ ᱢᱟᱹᱭ, ᱟᱫᱚᱢ ᱡᱟᱶᱟᱭᱚᱜᱼᱟ ᱪᱮ ᱱᱚᱝᱠᱟ ᱜᱮᱢ ᱛᱟᱦᱮᱱᱟ? ᱡᱮᱢᱚᱱ ᱚᱛᱮ ᱱᱩᱭ ᱠᱩᱲᱤ ᱜᱤᱫᱽᱨᱟᱹ ᱫᱚᱭ ᱢᱮᱱᱮᱜᱼᱟ, "ᱛᱤᱱᱟᱹᱜ ᱫᱤᱱ ᱵᱟᱹᱴᱤ ᱫᱟᱠᱟ ᱡᱚᱢ ᱛᱮᱫᱚᱧ ᱛᱟᱦᱮᱱᱟ, ᱤᱧ ᱫᱚ ᱪᱮᱫ ᱤᱧ ᱠᱟᱹᱲᱢᱤ ᱠᱟᱱᱟ?" ᱢᱟ, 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 ᱥᱟᱠᱟᱢ ᱪᱟᱨᱮᱡ ᱠᱷᱟᱹᱲᱭᱟᱹᱭ ᱢᱮ, ᱠᱷᱟᱹᱲᱭᱟᱹᱭ ᱢᱮ, ᱠᱷᱟᱹᱲᱭᱟᱹᱭ ᱢᱮ᱾ ᱦᱩᱨᱤ ᱵᱚᱞᱞᱚ, ᱦᱩᱨᱤ ᱵᱚᱞ, ᱦᱩᱨᱤ᱾ ᱦᱩᱨᱤ ᱵᱚᱞᱞᱚ, ᱦᱩᱨᱤ ᱵᱚᱞ, ᱦᱩᱨᱤ᱾ ᱥᱟᱹᱨᱤᱜᱮ ᱵᱚᱭᱦᱟ ᱠᱚ, ᱱᱚᱣᱟ ᱦᱩᱨᱤ ᱵᱚᱞ ᱰᱟᱠ ᱟᱸᱡᱚᱢ ᱞᱮᱱᱟ ᱤᱱᱟᱹ ᱦᱤᱞᱳᱜ᱾ ᱵᱮᱲᱟᱭ ᱨᱟᱠᱟᱵ ᱡᱤᱨᱤ ᱦᱤᱨᱤ ᱫᱟᱹᱣᱲᱟᱹ ᱪᱮᱛᱟᱱ ᱨᱮ ᱪᱟᱨᱠᱷᱟ ᱪᱤᱛᱟᱹᱨ ᱢᱮᱲᱦᱮᱫ ᱥᱟᱠᱚᱢ ᱞᱮᱸᱜᱟ ᱛᱤᱨᱮᱢ ᱪᱟᱞᱟᱫ ᱫᱤᱧ ᱛᱟᱦᱮᱸᱫ᱾ ᱢᱮᱱᱠᱷᱟᱱ ᱚᱱᱟ ᱪᱟᱨᱠᱷᱟ ᱪᱤᱛᱟᱹᱨ ᱢᱮᱲᱦᱮᱫ ᱥᱟᱠᱚᱢ ᱱᱩᱭ ᱢᱟᱹᱭ ᱫᱚ ᱟᱡ ᱡᱟᱶᱟᱭ ᱪᱟᱞ ᱦᱚᱴᱚᱣᱟᱫ ᱫᱮᱭᱟ᱾ ᱱᱚᱣᱟ ᱯᱮ ᱧᱮᱞᱮᱜᱼᱟ ᱵᱚᱭᱦᱟ ᱠᱚ, ᱟᱵᱚ ᱫᱤᱥᱚᱢ ᱨᱮᱭᱟᱜ ᱠᱟᱛᱷᱟ᱾ ᱡᱟᱦᱟᱸᱭ ᱢᱟᱹᱭ ᱜᱤᱫᱽᱨᱟᱹ ᱠᱚ ᱱᱚᱣᱟ ᱵᱷᱤᱰᱤᱭᱳ ᱯᱮ ᱧᱮᱞᱮᱜᱼᱟ, ᱩᱛᱤ ᱥᱩᱛᱤ ᱛᱟᱵᱚᱱ ᱞᱟᱭᱤᱠ ᱯᱮ, ᱩᱛᱤ ᱥᱩᱛᱤ ᱥᱮᱭᱟᱨ ᱛᱟᱵᱚᱱ ᱯᱮ᱾ ᱱᱩᱭ ᱠᱩᱲᱤ ᱜᱤᱫᱽᱨᱟᱹ ᱞᱮᱠᱟ ᱟᱞᱚ ᱯᱮ ᱠᱟᱹᱢᱤᱭᱟ᱾ ᱱᱤᱛᱚᱜ ᱪᱟᱨᱮᱡ ᱮ ᱠᱷᱟᱹᱰᱭᱟᱹ ᱠᱮᱜᱼᱟ ᱢᱟᱹᱡᱷᱤ ᱢᱚᱬᱮ ᱦᱚᱲ ᱥᱟᱢᱱᱟ ᱨᱮ᱾ ᱢᱟᱥᱮ ᱢᱟᱥᱮ, ᱵᱩᱨᱩᱫ ᱵᱩᱨᱩᱫ ᱦᱚᱲ ᱠᱚ ᱡᱟᱣᱨᱟ ᱟᱠᱟᱱ ᱫᱚ ᱜᱚᱸᱥᱟᱭ᱾ ᱮᱛᱮ ᱢᱟᱹᱭ, ᱪᱮᱫ ᱮᱢ ᱟᱹᱲᱤᱥᱮᱱᱟ? ᱱᱚᱝᱠᱟ ᱫᱚ ᱭᱳ ᱵᱟᱠᱚ ᱠᱟᱹᱢᱤᱭᱟ᱾ ᱛᱤᱥ ᱦᱚᱸ ᱟᱞᱚᱢ ᱠᱟᱹᱢᱤᱭᱟ᱾ ᱱᱩᱭ ᱠᱚᱲᱟ ᱜᱤᱫᱽᱨᱟᱹ ᱢᱟ ᱯᱮ ᱥᱤᱠᱟᱹ ᱛᱮᱢ ᱮᱢ ᱚᱰᱚᱠ ᱠᱟᱫᱮ ᱫᱚ᱾ ᱴᱩᱴᱩᱨᱤ ᱫᱚ ᱭᱳᱢ ᱚᱪᱚᱜᱟ ᱪᱮ ᱵᱟᱝ? ᱵᱟᱭ ᱚᱪᱚᱜᱟ ᱯᱟᱞᱮ, ᱵᱟᱭ ᱚᱪᱚᱜᱟ, ᱵᱟᱭ ᱚᱪᱚᱜᱟ, ᱵᱟᱭ ᱚᱪᱚᱜᱟ᱾ ᱨᱟᱹᱜᱤ ᱟᱠᱟᱱᱟᱭ ᱵᱟᱝ? ᱟᱨᱟᱜ ᱥᱟᱹᱲᱤ ᱛᱮ ᱵᱟᱸᱫᱮ ᱠᱟᱭ, ᱠᱤᱥᱟᱹᱬ ᱦᱚᱯᱚᱱ ᱮᱨᱟ ᱠᱟᱱ ᱜᱮᱭᱟᱭ ᱯᱟᱞᱮ ᱵᱷᱟᱹᱭ᱾ ᱩᱱᱤ ᱢᱚᱴᱟ ᱦᱚᱸᱭ ᱢᱚᱴᱟ ᱧᱚᱜ ᱜᱮᱭᱟ ᱟᱹᱰᱤ ᱡᱳᱨ᱾ ᱛᱷᱟᱹᱭᱟᱹᱭᱟᱭ, ᱞᱚᱴᱟᱭ ᱛᱷᱟᱹᱭᱟᱹ ᱠᱮᱜᱼᱟ, ᱛᱷᱩᱢ ᱛᱷᱟᱨ ᱛᱷᱩᱢ ᱛᱷᱟᱨ ᱛᱷᱟᱹᱭᱟᱹᱭ ᱢᱮ᱾ ᱞᱚᱴᱟ ᱵᱟᱭ ᱤᱫᱤ ᱞᱮᱜᱼᱟ, ᱵᱟᱭ ᱤᱫᱤ ᱞᱮᱜᱼᱟ, ᱵᱟᱭ ᱤᱫᱤ ᱞᱮᱜᱼᱟ, ᱛᱷᱟᱹᱭᱟᱹᱭᱟᱭ, ᱛᱷᱟᱹᱭᱟᱹᱭᱟᱭ᱾ ᱛᱷᱟᱹᱭᱟᱹ ᱦᱩᱭ ᱠᱮᱜᱼᱟᱭ, ᱛᱷᱟᱹᱭᱟᱹ ᱠᱮᱜᱼᱟᱭ, ᱯᱮᱨᱮᱡ ᱞᱚᱴᱟ ᱫᱟᱜ ᱮ ᱛᱷᱟᱹᱭᱟᱹ ᱠᱮᱜᱼᱟ᱾ ᱦᱚᱨᱤ ᱵᱚᱞᱞᱚᱵᱷ ᱯᱮᱨᱮᱡ ᱞᱚᱴᱟ ᱫᱟᱜ ᱮ ᱛᱷᱟᱹᱭᱟᱹ ᱠᱮᱜᱼᱟᱭ᱾ ᱢᱟ, ᱢᱟ, ᱠᱚᱭᱚᱜ ᱠᱟᱭ ᱯᱮ ᱵᱚᱭᱦᱟ ᱠᱚ, ᱠᱚᱭᱚᱜ ᱠᱟᱭ ᱯᱮ᱾ ᱪᱟᱵᱟ ᱜᱤᱰᱤ ᱠᱮᱜᱼᱟᱭ, ᱛᱷᱟᱹᱭᱟᱹ, ᱛᱷᱟᱹᱭᱟᱹ ᱦᱩᱭ ᱠᱮᱜᱼᱟ, ᱛᱷᱟᱹᱭᱟᱹ ᱜᱩᱲᱫᱟᱹᱣ ᱠᱮᱜᱼᱟᱭ, ᱪᱟᱵᱟ ᱠᱮᱜᱼᱟᱭ ᱫᱤᱥᱚᱢ ᱫᱚ᱾ ᱦᱮ ᱡᱚᱦᱟᱨ, ᱦᱮ ᱡᱚᱦᱟᱨ, ᱦᱮ ᱢᱚᱦᱟᱯᱨᱚᱵᱷᱩ, ᱱᱩᱭ ᱠᱩᱲᱤ ᱜᱤᱫᱽᱨᱟᱹ ᱜᱤᱧ ᱡᱚᱦᱟᱨᱟᱭᱟ᱾ ᱵᱟᱵᱟᱨᱮ, ᱵᱟᱵᱟᱨᱮ, ᱱᱚᱝᱠᱟᱱ ᱠᱩᱲᱤ ᱜᱤᱫᱽᱨᱟᱹ᱾ ᱢᱟ ᱵᱚᱭᱦᱟ ᱠᱚ, ᱚᱠᱛᱚ ᱱᱤᱭᱩᱡᱽ ᱯᱟᱦᱴᱟ ᱠᱷᱚᱱ ᱟᱹᱞᱤᱧ ᱡᱚᱜᱽᱫᱤᱥ ᱢᱩᱨᱢᱩ ᱟᱝᱠᱚᱨ᱾ ᱚᱠᱚᱭ ᱵᱚᱭᱦᱟ ᱠᱚ ᱱᱚᱣᱟ ᱵᱷᱤᱰᱤᱭᱳ ᱠᱚᱯᱮ ᱧᱮᱞᱮᱜᱼᱟ, ᱩᱛᱤ ᱥᱩᱛᱤ ᱛᱟᱵᱚᱱ ᱥᱮᱭᱟᱨ ᱯᱮ ᱟᱨ ᱩᱛᱤ ᱥᱩᱛᱤ ᱞᱟᱭᱤᱠ ᱛᱟᱵᱚᱱ ᱯᱮ᱾ ᱱᱚᱣᱟ ᱦᱩᱭᱩᱜ ᱠᱟᱱᱟ ᱠᱤᱧᱡᱷᱤᱨ ᱨᱮᱭᱟᱜ ᱢᱟᱹᱨᱥᱟᱹᱯᱟᱲ ᱟᱹᱛᱩ, ᱜᱩᱲ ᱥᱤᱸᱜᱟᱹ ᱟᱹᱛᱩ ᱥᱩᱨ᱾ ᱡᱟᱦᱟᱸᱭ ᱟᱨᱟᱜ ᱥᱟᱹᱲᱤ ᱛᱮ ᱴᱩᱴᱩᱨᱤ ᱮᱥᱮᱫ ᱟᱠᱟᱱᱟ, ᱞᱟᱡᱟᱣ ᱢᱟᱭ ᱞᱟᱡᱟᱣ ᱠᱟᱱᱟ, ᱢᱮᱱᱠᱷᱟᱱ ᱯᱮ ᱥᱤᱠᱟᱹ ᱯᱩᱭᱥᱟᱹ ᱛᱮ ᱡᱟᱶᱟᱭ ᱠᱚᱲᱟᱭ ᱮᱢ ᱚᱰᱚᱠ ᱠᱮᱫᱮᱭᱟ᱾ ᱦᱚᱨᱤ ᱵᱚᱞᱚ, ᱦᱚᱨᱤ ᱵᱚᱞᱚ᱾ ᱦᱮ ᱵᱷᱚᱜᱚᱵᱟᱱ, ᱱᱚᱣᱟ ᱫᱤᱥᱚᱢ ᱢᱟ ᱯᱨᱤᱛᱷᱤᱵᱤ ᱯᱚᱥᱟᱜᱚᱜ ᱢᱮ, ᱞᱟᱛᱟᱨᱤᱧ ᱵᱚᱞᱚᱱ ᱢᱟ᱾ ᱡᱚᱦᱟᱨ᱾ ᱡᱚᱦᱟᱨ ᱜᱮ ᱜᱚᱢᱠᱮ᱾ ᱟᱹᱞᱤᱧ ᱫᱚᱞᱤᱧ ᱦᱩᱭᱩᱜ ᱠᱟᱱᱟ ᱫᱷᱟᱹᱱᱟᱹᱭ ᱯᱤᱲ ᱨᱤᱱᱤᱡ ᱯᱤᱲ ᱯᱟᱨᱜᱟᱱᱟ᱾ ᱧᱩᱛᱩᱢ ᱫᱚ ᱛᱟᱹᱞᱤᱧ ᱦᱩᱭᱩᱜ ᱠᱟᱱᱟ ᱥᱟᱢᱥᱩᱱᱫᱚᱨ ᱵᱟᱥᱠᱮ, ᱟᱹᱛᱩ ᱢᱟᱹᱲᱜᱤᱨᱤ᱾ ᱟᱨ ᱛᱮᱦᱮᱧ ᱱᱚᱰᱮ ᱢᱟᱹᱨᱥᱟᱹᱯᱟᱲ ᱟᱨ ᱜᱩᱲᱥᱤᱸᱜᱟᱹ ᱦᱟᱸᱜ ᱠᱩᱲᱤ ᱠᱚᱲᱟ ᱱᱚᱝᱠᱟ ᱧᱟᱯᱟᱢ ᱵᱟᱯᱞᱟ ᱦᱩᱭ ᱞᱮᱱᱟ ᱟᱨ ᱜᱚᱯᱚᱱ ᱜᱚᱱᱚᱝ ᱠᱚ ᱮᱯᱮᱢ ᱦᱩᱭᱮᱱᱟ᱾ ᱟᱨ ᱚᱱᱟ ᱤᱫᱤ ᱠᱟᱛᱮ ᱛᱮᱦᱮᱧ ᱠᱩᱲᱤ ᱟᱨ ᱠᱚᱲᱟ ᱦᱟᱸᱜ ᱥᱟᱠᱟᱢ ᱪᱤᱨᱟᱹ ᱵᱟᱝ ᱞᱚᱴᱟ ᱫᱟᱜ ᱫᱩᱱᱩᱡ ᱪᱟᱨᱮᱡ ᱤᱭᱟᱹ ᱚᱱᱟ ᱠᱚ ᱦᱩᱭᱮᱱᱟ ᱢᱟᱹᱨᱥᱟᱹᱯᱟᱲ ᱵᱷᱤᱛᱨᱤ ᱨᱮ᱾ ᱟᱨ ᱱᱚᱰᱮ ᱟᱹᱰᱤ ᱜᱮᱠᱚ ᱥᱟᱸᱜᱮ ᱞᱮᱱᱟ ᱦᱚᱲ ᱧᱮᱧᱮᱞ ᱠᱚ ᱟᱨ ᱠᱩᱲᱤ ᱠᱚᱲᱟ ᱠᱚ᱾ ᱱᱚᱣᱟ ᱠᱟᱹᱢᱤ ᱦᱚᱨᱟ ᱫᱚ ᱟᱹᱰᱤ ᱱᱟᱯᱟᱭ ᱨᱮᱜᱮ ᱦᱩᱭ ᱟᱠᱟᱱᱟ᱾ ᱟᱨ ᱚᱠᱚᱭ ᱦᱚᱸ ᱚᱱᱠᱟ ᱠᱤᱪᱷᱩ ᱮᱴᱠᱮᱴᱚᱬᱮ ᱫᱚ ᱵᱟᱭ ᱦᱩᱭ ᱟᱠᱟᱱᱟ᱾ ᱟᱨ ᱮᱴᱠᱮᱴᱚᱬᱮ ᱢᱟ ᱦᱩᱭᱩᱜ ᱜᱮᱭᱟ, ᱱᱚᱣᱟ ᱵᱷᱤᱛᱨᱤ ᱨᱮ ᱚᱠᱚᱭ ᱪᱚ ᱠᱟᱹᱴᱤᱡ ᱜᱷᱩ ᱜᱷᱟ ᱦᱚᱸ ᱦᱩᱭᱩᱜ ᱜᱮᱭᱟ᱾ ᱚᱱᱟ ᱠᱚᱫᱚ ᱪᱮᱫ ᱦᱚᱸ ᱵᱟᱝ ᱠᱟᱱᱟ, ᱚᱱᱟ ᱠᱚᱫᱚ ᱱᱤᱡᱮᱨ ᱵᱷᱤᱛᱨᱤ ᱨᱮ, ᱟᱞᱮ ᱵᱷᱤᱛᱨᱤ ᱨᱮᱜᱮ ᱟᱠᱚ ᱟᱠᱚ ᱵᱷᱤᱛᱨᱤ ᱛᱮ ᱱᱤᱡᱮ ᱱᱤᱡᱮ ᱛᱮᱜᱮ ᱠᱚ ᱥᱚᱞᱵᱷ ᱠᱮᱜᱼᱟ᱾ ᱟᱹᱰᱤ ᱥᱟᱨᱦᱟᱣ᱾